नाम संजय शर्मा है और हम नेहरू युवा केंद्र संगठन का वॉलंटियर है। ᱥᱟᱱᱟᱢ ᱠᱚᱜᱮ ᱡᱚᱦᱟᱨ, ᱟᱨ ᱤᱧ ᱯᱟᱥᱴᱟ ᱥᱮᱫ ᱠᱷᱚᱱ ᱡᱚᱛᱚ ᱦᱚᱲ ᱜᱮ ᱥᱟᱹᱜᱩᱱ ᱥᱮᱛᱟᱜ᱾ ᱟᱥᱟᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱛᱮᱦᱮᱧ ᱫᱚ ᱱᱟᱜ ᱱᱚᱜᱼᱚᱭ 6 ᱵᱟᱡᱮ ᱵᱮᱨᱮᱫ ᱦᱩᱭ ᱠᱟᱱᱟ, ᱞᱮᱴ ᱧᱚᱜ ᱜᱮ ᱱᱟᱜ᱾ ᱟᱨ ᱵᱟᱹᱦᱩ ᱫᱚ ᱱᱟᱜ ᱚᱱᱛᱮ ᱨᱮ ᱠᱟᱹᱢᱤ ᱵᱟᱲᱟᱭᱮᱫ ᱛᱟᱹᱞᱤᱧᱟᱭ, ᱟᱨ ᱤᱧ ᱫᱚ ᱱᱟᱜ ᱱᱚᱜᱼᱚᱭ ᱱᱤᱛᱚᱜ ᱱᱚᱛᱮ ᱥᱮᱸᱜᱮᱞ ᱱᱟᱜ ᱤᱧ ᱡᱩᱞᱟᱜ ᱠᱟᱱᱟ, ᱪᱮᱫᱟᱜ ᱥᱮ ᱵᱟᱨ ᱦᱚᱲ ᱜᱮ ᱢᱮᱱᱟᱜ ᱞᱤᱧᱟ ᱛᱚ᱾ ᱦᱟᱱᱮ ᱞᱟᱹᱭᱟᱫ ᱯᱮ ᱛᱟᱦᱮᱱ ᱜᱮᱭᱟᱹᱧ ᱢᱟᱲᱟᱝ ᱟᱜ ᱵᱞᱚᱜ ᱨᱮ, ᱦᱟᱱᱮ ᱢᱟᱦᱫᱮᱨ ᱦᱤᱞᱳᱜ ᱨᱮᱠᱚ ᱪᱟᱞᱟᱣ ᱠᱟᱱᱟ, ᱟᱨ ᱱᱤᱛᱚᱜ ᱦᱚᱸ ᱱᱟᱜ ᱟᱹᱣᱨᱤ ᱠᱚ ᱨᱩᱣᱟᱹᱲᱟ ᱱᱟᱜ ᱤᱧ ᱟᱭᱳ ᱛᱟᱠᱚ᱾ ᱛᱚ ᱛᱮᱦᱮᱧ ᱱᱟᱜ ᱠᱚ ᱦᱤᱡᱩᱜᱼᱟ ᱱᱟᱜ ᱯᱟᱞᱮ, ᱵᱟᱲᱟᱭᱚᱜ ᱠᱟᱱᱟ ᱡᱟᱦᱟᱸ ᱞᱮᱠᱟ᱾ ᱛᱚ ᱚᱱᱟ ᱠᱷᱟᱹᱛᱤᱨ ᱱᱟᱜ ᱱᱤᱡᱮ ᱜᱮ ᱠᱟᱹᱢᱤ ᱵᱟᱲᱟ ᱜᱚᱲᱚ ᱦᱩᱭᱩᱜ ᱠᱟᱱᱟ ᱱᱟᱜ, ᱟᱨ ᱮᱠᱞᱟ ᱠᱷᱟᱱ ᱢᱟ ᱱᱟᱜ ᱮᱠᱞᱟ ᱱᱟᱜ᱾ ᱛᱚ ᱟᱨ ᱤᱧ ᱫᱚ ᱱᱟᱜ ᱱᱤᱛᱚᱜ ᱱᱚᱜᱼᱚᱭ ᱟᱹᱞᱩ ᱱᱚᱣᱟ ᱦᱚᱭᱚ ᱦᱩᱭᱩᱜ ᱠᱟᱱᱟ᱾ ᱟᱨ ᱛᱮᱦᱮᱧ ᱦᱚᱸ ᱱᱟᱜ ᱟᱹᱞᱩ ᱜᱮᱞᱤᱧ ᱩᱛᱩᱭᱟ, ᱪᱮᱫᱟᱜ ᱥᱮ ᱚᱲᱟᱜ ᱨᱮ ᱩᱛᱩ ᱜᱮ ᱵᱟᱹᱱᱩᱜ ᱟᱹᱱᱤᱡ᱾ ᱟᱨ ᱵᱟᱡᱟᱨ ᱦᱚᱸ ᱱᱟᱜ ᱪᱟᱞᱟᱣ ᱫᱚᱧ ᱪᱟᱞᱟᱣ ᱞᱮᱱ ᱜᱮᱭᱟ ᱦᱚᱞᱟ, ᱫᱟᱜ ᱠᱮᱜᱼᱟᱭ, ᱮᱱᱠᱷᱟᱱ ᱵᱟᱝ ᱟᱹᱜᱩ ᱛᱚᱨᱟ ᱦᱩᱭ ᱞᱮᱱᱟ ᱩᱛᱩ ᱠᱚᱦᱚᱸ ᱱᱟᱜ᱾ ᱛᱚ ᱚᱱᱟ ᱠᱷᱟᱹᱛᱤᱨ ᱱᱟᱜ ᱛᱮᱦᱮᱧ ᱦᱚᱸ ᱱᱚᱜᱼᱚᱭ ᱟᱹᱞᱩ ᱜᱮ ᱛᱮᱦᱮᱧ ᱫᱚ ᱵᱷᱟᱡᱟ ᱦᱩᱭᱩᱜᱼᱟ ᱱᱟᱜ᱾ ᱟᱨ ᱵᱮᱱᱟᱣ ᱦᱩᱭᱩᱜ ᱠᱟᱱᱟ, ᱟᱡ ᱦᱟᱱᱛᱮ ᱨᱮ ᱠᱟᱹᱢᱤ ᱠᱟᱱ ᱛᱟᱹᱞᱤᱧᱟᱭ᱾ Let me take you for a ride. Dancing with the ᱱᱤᱛᱚᱜ ᱫᱚ ᱱᱟᱜ ᱢᱚᱭᱫᱟᱱ ᱥᱮᱫ ᱪᱟᱞᱟᱣ ᱦᱩᱭᱩᱜ ᱠᱟᱱᱟ, ᱚᱱᱛᱮ ᱨᱮ ᱧᱮᱞ ᱟᱹᱜᱩ ᱦᱩᱭᱩᱜᱼᱟ ᱛᱤᱱᱟᱹᱜ ᱜᱟᱱ ᱠᱚᱲᱟ ᱠᱚ ᱦᱮᱡ ᱟᱠᱟᱱᱟ᱾ ᱟᱨ ᱜᱨᱟᱣᱩᱱᱰ ᱫᱚ ᱱᱟᱜ ᱚᱱᱛᱮ ᱴᱟᱭᱤᱢ ᱯᱟᱥ ᱞᱮᱠᱟ ᱪᱟᱞᱟᱣ ᱦᱩᱭᱩᱜ ᱠᱟᱱᱟ, ᱚᱱᱠᱟ ᱠᱷᱮᱞ ᱠᱚᱫᱚ ᱵᱟᱝ ᱠᱟᱱᱟ᱾ ᱟᱨ ᱱᱚᱛᱮ ᱨᱮ ᱧᱮᱞ ᱫᱟᱲᱮᱭᱟᱠᱚ ᱯᱮ, ᱱᱩᱠᱩ ᱟᱞᱮ ᱥᱩᱨ ᱨᱮᱱ ᱟᱹᱛᱩ ᱨᱮᱱ ᱜᱤᱫᱽᱨᱟᱹ ᱯᱩᱨᱟᱹ ᱵᱚᱞ ᱠᱚ ᱠᱷᱮᱞ ᱠᱟᱱᱟ, ᱩᱱᱠᱩ ᱛᱚᱨᱟᱡ ᱦᱟᱱᱠᱩ ᱧᱮᱞ ᱧᱟᱢᱚᱜ ᱠᱟᱱᱟ ᱠᱚ᱾ ᱟᱨ ᱡᱟᱹᱥᱛᱤ ᱫᱚ ᱵᱟᱝᱟ, ᱱᱚᱣᱟ ᱢᱚᱭᱫᱟᱱ ᱫᱚ ᱱᱟᱜ ᱱᱚᱰᱮ ᱟᱞᱮ ᱚᱲᱟᱜ ᱦᱟᱱᱮ ᱛᱟᱨᱟ ᱦᱟᱱᱮ ᱯᱮ ᱧᱮᱞ ᱫᱟᱲᱮᱭᱟᱜ ᱠᱟᱱᱟ ᱛᱟᱭᱱᱚᱢ ᱨᱮ, ᱚᱱᱟ ᱠᱷᱚᱱᱟᱜ ᱠᱤᱪᱷᱩ ᱥᱩᱨ ᱨᱮᱜᱮ ᱢᱮᱱᱟᱜᱼᱟ ᱱᱟᱦᱟᱜ᱾ ᱱᱚᱰᱮ ᱵᱟᱲᱜᱮ ᱠᱟᱱᱟ ᱱᱟᱦᱟᱜ ᱞᱟᱹᱭ ᱞᱮᱠᱷᱟᱡ ᱫᱚ᱾ ᱟᱨ ᱱᱚᱰᱮ ᱫᱚ ᱢᱟᱱᱮ ᱴᱩᱨᱱᱟᱢᱮᱱᱴ ᱠᱚᱫᱚ ᱵᱟᱝ ᱦᱩᱭᱩᱜᱼᱟ, ᱠᱷᱟᱹᱞᱤ ᱜᱮᱸᱫᱽᱨᱮᱡ ᱵᱚᱞ ᱠᱷᱮᱞ ᱠᱚᱜᱮ ᱫᱚᱦᱚ ᱵᱟᱲᱟ ᱦᱩᱭᱩᱜᱼᱟ, ᱜᱮᱸᱫᱽᱨᱮᱡ ᱵᱚᱞ ᱴᱩᱨᱱᱟᱢᱮᱱᱴ ᱠᱚᱜᱮ᱾ ᱟᱨ ᱥᱮᱬᱟ ᱯᱷᱩᱴᱵᱚᱞ ᱠᱚᱫᱚ ᱵᱟᱭ ᱦᱩᱭᱩᱜᱼᱟ᱾ ᱟᱨ ᱱᱚᱰᱮ ᱧᱮᱞ ᱫᱟᱲᱮᱭᱟᱠᱚ ᱯᱮ, ᱱᱩᱠᱩ ᱜᱤᱫᱽᱨᱟᱹ ᱱᱟᱦᱟᱜ ᱠᱚ ᱠᱷᱮᱞ ᱠᱟᱱᱟ, ᱫᱮᱠᱷᱟᱣ ᱟᱯᱮ ᱠᱟᱹᱱᱟᱹᱧ ᱱᱟᱦᱟᱜ᱾ ᱟᱞᱮ ᱥᱮᱫ ᱨᱮᱱ ᱠᱟᱹᱡ ᱠᱟᱹᱡ ᱜᱤᱫᱽᱨᱟᱹ ᱠᱟᱱᱟ ᱠᱚ, ᱛᱚ ᱩᱱᱫᱤᱱ ᱢᱟ ᱵᱟᱠᱚ ᱦᱤᱡᱩᱜ ᱛᱟᱦᱮᱱᱟ, ᱛᱮᱦᱮᱧ ᱠᱚ ᱦᱮᱡ ᱟᱠᱟᱱᱟ ᱱᱟᱦᱟᱜ ᱨᱟᱹᱥᱠᱟᱹ ᱛᱮ ᱱᱟᱦᱟᱜ᱾ ᱪᱟᱞᱟᱣ ᱞᱮᱱᱟ᱾ ᱫᱟᱜ ᱞᱩ? ᱟᱹᱜᱩ ᱠᱮᱜ ᱟᱢ ᱫᱟᱜ ᱫᱚ? ᱟᱨᱚ ᱢᱤᱫᱴᱮᱡ? ᱦᱮᱸ? ᱟᱹᱜᱩ ᱦᱩᱭ ᱠᱮᱜᱼᱟ? ᱦᱮᱸ? ᱦᱳᱭ᱾ ᱤᱧ ᱫᱚ ᱥᱚᱲᱮ ᱜᱤᱧ ᱡᱚᱢᱟ ᱦᱚᱞᱟᱱᱟᱜ ᱥᱟᱨᱮᱡ᱾ ᱦᱮᱸ? ᱫᱮ ᱞᱚᱜᱚᱱ ᱧᱚᱜ, ᱴᱟᱭᱤᱢ ᱦᱩᱭᱱᱟ ᱟᱹᱰᱤ ᱜᱟᱱ᱾ ᱪᱟᱞᱟᱜ ᱟᱹᱧ᱾ ᱪᱤᱠᱟᱹᱭᱟᱢ ᱥᱟᱨᱟᱯ ᱫᱚ? ᱞᱚᱜᱚᱱ ᱤᱧ ᱵᱟᱠᱷᱨᱟ ᱢᱟᱲᱟᱝ ᱢᱤᱫᱴᱟᱝ ᱥᱟᱵ ᱢᱮ, ᱤᱧ ᱞᱚᱜᱚᱱᱤᱧ ᱡᱚᱢᱟ ᱛᱟᱦᱞᱮ᱾ ᱦᱳᱭ᱾ ᱛᱚ ᱱᱤᱛᱚᱜ ᱟᱹᱰᱤ ᱜᱟᱱ ᱜᱮ ᱴᱟᱭᱤᱢ ᱦᱩᱭᱱᱟ, 8ᱴᱟ ᱵᱟᱡᱟᱣ ᱜᱚᱫᱚᱜ ᱞᱟᱹᱜᱤᱫ ᱱᱟᱦᱟᱜ, ᱟᱨ ᱤᱧ ᱢᱟ ᱫᱤᱱ ᱜᱮ 8 ᱵᱟᱡᱮ ᱞᱟᱦᱟ ᱠᱷᱟᱱ ᱜᱮ ᱱᱟᱦᱟᱜ ᱠᱞᱟᱵᱽ ᱤᱧ ᱪᱟᱞᱟᱜᱼᱟ ᱱᱟᱦᱟᱜ᱾ ᱛᱚ ᱚᱱᱟ ᱠᱷᱟᱹᱛᱤᱨ ᱱᱟᱦᱟᱜ ᱱᱤᱛᱚᱜ ᱦᱚᱨᱚᱵᱚᱨᱚ ᱫᱟᱠᱟ ᱡᱚᱢ ᱦᱩᱭᱩᱜᱼᱟ᱾ ᱛᱚ ᱦᱚᱞᱟᱱᱟᱜ ᱥᱚᱲᱮ ᱱᱟᱦᱟᱜ ᱡᱟᱦᱟᱸ ᱥᱟᱨᱮᱡ ᱟᱠᱟᱱᱟ ᱚᱱᱟ ᱜᱮ ᱡᱚᱢ ᱦᱩᱭᱩᱜᱼᱟ ᱱᱟᱦᱟᱜ᱾ ᱟᱨ ᱡᱚᱢ ᱵᱟᱲᱟ ᱠᱟᱛᱮ ᱱᱟᱦᱟᱜ ᱪᱟᱞᱟᱣ ᱦᱩᱭᱩᱜᱼᱟ ᱱᱟᱦᱟᱜ ᱠᱞᱟᱵᱽ ᱥᱮᱫ᱾ ᱛᱚ ᱠᱞᱟᱵᱽ ᱥᱮᱫ ᱠᱷᱚᱱ ᱨᱩᱣᱟᱹᱲ ᱠᱟᱛᱮ ᱱᱟᱦᱟᱜ ᱟᱨᱚ ᱠᱟᱹᱢᱤ ᱦᱩᱭᱩᱜᱼᱟ ᱱᱟᱦᱟᱜ᱾ ᱛᱚ ᱫᱮᱠᱷᱟᱣ ᱟᱯᱮᱭᱟ ᱛᱟᱵᱚᱱᱟᱹᱧ ᱱᱟᱦᱟᱜ ᱵᱞᱚᱜ᱾ ᱠᱞᱟᱵᱽ ᱥᱮᱫ ᱪᱟᱞᱟᱣ ᱦᱩᱭᱩᱜ ᱠᱟᱱᱟ ᱱᱤᱛᱚᱜ ᱫᱚ᱾ ᱟᱨ ᱚᱱᱛᱮ ᱠᱷᱚᱱ ᱱᱟᱦᱟᱜ ᱦᱟᱱᱮ ᱞᱮᱴ ᱜᱮ ᱨᱩᱣᱟᱹᱲ ᱦᱩᱭᱩᱜᱼᱟ ᱱᱟᱦᱟᱜ᱾ ᱪᱟᱞᱟᱜ ᱠᱟᱹᱱᱟᱹᱧ᱾ ᱦᱮᱸ? ᱪᱟᱞᱟᱜ ᱢᱮ᱾ ᱟᱨ ᱛᱟᱦᱮᱸ ᱦᱟᱛᱟᱲᱚᱜ ᱢᱮ ᱱᱟᱦᱟᱜ, ᱛᱚᱵᱮ ᱦᱤᱡᱩᱜ ᱟᱹᱧ ᱱᱟᱦᱟᱜ ᱞᱚᱜᱚᱱ ᱜᱮ ᱛᱮᱦᱮᱧ ᱫᱚ᱾ ᱟᱞᱮ ᱨᱮᱱ ᱠᱚᱲᱟ ᱠᱚ ᱡᱳᱨᱥᱳᱨ ᱠᱚ ᱪᱷᱩᱴᱟᱹᱣ ᱟᱠᱟᱱ ᱛᱟᱞᱮᱭᱟ, ᱧᱮᱞ ᱫᱟᱲᱮᱭᱟᱠᱚ ᱯᱮ᱾ ᱟᱨ ᱱᱚᱛᱮ ᱱᱟᱦᱟᱜ ᱱᱚᱜᱼᱚᱭ ᱱᱚᱣᱟ ᱫᱚ ᱥᱤᱫᱩ ᱠᱟᱹᱱᱦᱩ ᱪᱚᱠ ᱠᱟᱱᱟ᱾ ᱱᱚᱛᱮ ᱨᱮᱫᱚ ᱱᱩᱜᱼᱩ ᱱᱩᱠᱩ ᱠᱚᱲᱟ ᱠᱚ ᱢᱮᱱᱟᱜ ᱠᱚ ᱛᱟᱞᱮᱭᱟ, ᱟᱨ ᱱᱩᱜᱼᱩᱭ ᱛᱚᱨᱟ ᱱᱟᱦᱟᱜ ᱩᱱᱤ ᱦᱮᱡ ᱟᱠᱟᱱᱟᱭ, ᱟᱨ ᱩᱱᱤ ᱯᱩᱨᱟᱹ ᱠᱚ ᱥᱟᱯᱷᱟᱭᱮᱫ ᱛᱟᱞᱮᱭᱟ᱾ ᱟᱨ ᱵᱷᱤᱰᱤᱭᱳ ᱫᱚ ᱱᱤᱛᱚᱜ ᱤᱱᱤᱡ ᱜᱮ ᱵᱮᱱᱟᱣ ᱦᱩᱭᱩᱜᱼᱟ, ᱠᱟᱹᱴᱤᱡ ᱥᱟᱯᱷᱟ ᱱᱟᱜ ᱤᱧ ᱜᱚᱲᱚ ᱟᱠᱚᱣᱟ ᱤᱧ ᱦᱚᱸ᱾ ᱱᱚᱜᱼᱚᱭ ᱛᱚᱨᱟ ᱯᱳᱥᱴᱟᱨ ᱯᱮ ᱧᱮᱞ ᱫᱟᱲᱮᱭᱟᱜᱼᱟ, ᱱᱚᱜᱼᱚᱭ ᱛᱚᱨᱟ, ᱱᱚᱜᱼᱚᱭ ᱱᱚᱰᱮ ᱱᱚᱜᱼᱚᱭ᱾ ᱟᱨ ᱧᱮᱞ ᱫᱟᱲᱮᱭᱟᱜᱼᱟ ᱯᱮ ᱱᱚᱜᱼᱚᱭ, ᱟᱨ ᱱᱩᱠᱤᱱ ᱵᱟᱨ ᱦᱚᱲ ᱱᱟᱜ ᱠᱤᱱ ᱦᱮᱡ ᱟᱠᱟᱱᱟ ᱟᱞᱮ ᱵᱟᱠᱷᱨᱟ, ᱡᱚᱢᱟᱜ ᱠᱚᱠᱤᱱ ᱟᱹᱜᱩ ᱛᱚᱨᱟ ᱟᱠᱟᱫᱼᱟ ᱱᱟᱦᱟᱜ, ᱯᱩᱨᱟᱹ ᱞᱮ ᱡᱚᱢᱟ ᱱᱟᱦᱟᱜ ᱚᱱᱟ᱾ ᱟᱨ ᱱᱩᱭ ᱫᱚ ᱪᱷᱳᱴᱳ ᱠᱟᱱᱟᱭ, ᱱᱩᱭ ᱡᱟᱢᱥᱮᱫᱽᱯᱩᱨ ᱵᱟᱡᱟᱨ ᱨᱮᱜᱮ ᱛᱟᱦᱮᱱ ᱛᱟᱞᱮᱭᱟ, ᱚᱸᱰᱮ ᱠᱟᱹᱴᱤᱡ ᱴᱟᱭᱤᱢ ᱠᱚᱭ ᱯᱟᱥ ᱵᱟᱲᱟᱭᱟ᱾ ᱛᱚ ᱡᱚᱦᱟᱨ ᱧᱚᱜ ᱠᱚᱢᱮ ᱠᱟᱹᱴᱤᱡ᱾ ᱡᱚᱦᱟᱨ ᱜᱮ᱾ ᱠᱚ ᱪᱷᱩᱴᱟᱹᱣ ᱠᱟᱱᱟ᱾ ᱟᱨ ᱪᱷᱳᱴᱳ ᱱᱟᱦᱟᱜ ᱛᱮᱦᱮᱧ ᱱᱚᱣᱟ ᱟᱹᱲᱤᱥᱚᱜ ᱠᱟᱱᱟ, ᱡᱟᱦᱟᱸ ᱞᱮ ᱦᱚᱞᱟ ᱢᱟᱦᱫᱮᱨ ᱢᱟ ᱞᱮ ᱴᱟᱭᱤᱞᱥ ᱨᱤᱧ ᱛᱟᱦᱮᱸ ᱠᱟᱱᱟ ᱦᱟᱱᱮ ᱡᱟᱢᱥᱮᱫᱽᱯᱩᱨ ᱨᱮ ᱱᱟᱦᱟᱜ, ᱟᱨ ᱚᱸᱰᱮ ᱠᱷᱚᱱ ᱱᱚᱰᱮ ᱦᱮᱡ ᱠᱟᱛᱮ ᱥᱟᱯᱷᱟ ᱦᱩᱭᱩᱜ ᱠᱟᱱᱟ, ᱛᱚ ᱠᱟᱹᱴᱤᱡ ᱟᱹᱲᱤᱥᱮ ᱵᱩᱡᱷᱟᱹᱣᱮᱫ ᱜᱮᱭᱟ ᱱᱟᱦᱟᱜ᱾ ᱪᱤᱠᱟᱹᱭᱟᱢ, ᱛᱮᱦᱮᱧ ᱦᱮᱡ ᱩᱛᱟᱹᱨ ᱟᱠᱟᱱ ᱜᱮᱭᱟ, ᱱᱩᱭ ᱦᱚᱸ ᱥᱟᱯᱷᱟ ᱜᱚᱲᱚ ᱟᱞᱮ ᱠᱟᱱ ᱜᱮᱭᱟ, ᱛᱚ ᱮᱠᱴᱤᱵᱷ ᱧᱚᱜ ᱠᱚᱲᱟ ᱠᱟᱱ ᱜᱮ ᱛᱟᱞᱮᱭᱟᱭ᱾ ᱧᱮᱞ ᱫᱟᱲᱮᱭᱟᱜ ᱯᱮ ᱱᱚᱜᱼᱚ ᱱᱚᱣᱟ ᱠᱚᱨᱮ ᱯᱩᱨᱟᱹ ᱞᱮ ᱥᱟᱯᱷᱟ ᱠᱮᱜᱼᱟ, ᱯᱩᱨᱟᱹ ᱥᱟᱯᱷᱟ ᱜᱮ ᱧᱮᱞᱚᱜ ᱠᱟᱱᱟ ᱱᱚᱜᱼᱚᱭ ᱜᱚᱴᱟ ᱯᱟᱲᱟ ᱜᱮ᱾ ᱟᱨ ᱱᱤᱛᱚᱜ ᱫᱚ ᱱᱟᱦᱟᱜ ᱠᱟᱹᱴᱤᱡ ᱚᱱᱟ ᱟᱡᱟᱜ ᱯᱷᱚᱨᱢᱟᱞᱤᱴᱤ ᱞᱟᱹᱜᱤᱫ ᱠᱟᱹᱴᱤᱡ ᱱᱟᱦᱟᱜ ᱞᱮ ᱯᱷᱳᱴᱳ ᱧᱚᱜᱚᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱥᱟᱯᱷᱟ ᱦᱩᱭ ᱠᱟᱛᱮ ᱠᱚᱲᱟ ᱠᱚ ᱱᱚᱰᱮ ᱠᱚ ᱟᱹᱨᱩᱵᱚᱜ ᱠᱟᱱ ᱛᱟᱞᱮᱭᱟ ᱱᱟᱦᱟᱜ, ᱱᱩᱠᱩ ᱰᱷᱮᱠᱚᱡ ᱥᱩᱨ ᱨᱮᱜᱮ ᱢᱮᱱᱟᱜᱼᱟ᱾ ᱱᱩᱭ ᱫᱚ ᱱᱟᱦᱟᱜ ᱦᱤᱨᱳ ᱠᱚᱲᱟ ᱠᱟᱱ ᱜᱮ ᱛᱟᱞᱮᱭᱟ ᱟᱞᱮᱭᱤᱡ ᱦᱚᱸ᱾ ᱡᱚᱦᱟᱨ ᱧᱚᱜ ᱢᱮ ᱠᱟᱹᱴᱤᱡ᱾ ᱡᱚᱦᱟᱨ ᱜᱮ ᱜᱚᱢᱠᱮ᱾ ᱡᱚᱦᱟᱨ ᱜᱮ, ᱦᱳᱭ, ᱡᱚᱦᱟᱨ ᱜᱮ᱾ ᱟᱹᱵᱤᱱ ᱡᱚᱦᱟᱨ ᱧᱚᱜ ᱵᱤᱱ᱾ ᱡᱚᱦᱟᱨ, ᱡᱚᱦᱟᱨ, ᱡᱚᱦᱟᱨ᱾ ᱱᱤᱛᱚᱜ ᱫᱚ ᱱᱟᱦᱟᱜ ᱢᱤᱫᱴᱟᱝ ᱫᱟᱨᱮ ᱠᱤᱱ ᱟᱹᱜᱩ ᱛᱚᱨᱟ ᱟᱠᱟᱫᱼᱟ, ᱩᱞ ᱫᱟᱨᱮ, ᱛᱚ ᱚᱱᱟ ᱱᱟᱦᱟᱜ ᱨᱚᱦᱚᱭ ᱦᱩᱭᱩᱜᱼᱟ᱾ ᱟᱨ ᱱᱩᱭ ᱧᱮᱞ ᱫᱟᱲᱮᱭᱟᱯᱮ ᱠᱚᱲᱟᱴᱟᱜ ᱯᱩᱨᱟᱹ ᱠᱩᱰᱤ ᱥᱩᱨᱮᱥ ᱱᱚᱰᱮ ᱱᱟᱦᱟᱜ ᱰᱷᱚᱲᱟᱭ ᱞᱟᱭᱮᱜᱼᱟ᱾ ᱠᱤᱱᱟ ᱯᱮ ᱯᱩᱨᱟᱹ ᱫᱟᱨᱮ ᱠᱤᱱ ᱨᱚᱦᱚᱭᱮᱜᱼᱟ᱾ आइए, आप लोग भी आइए। मेरा नाम संजय शर्मा है और हम नेहरू युवा केंद्र संगठन का वॉलंटियर है, राष्ट्रीय स्वयंसेवक, जो अपना स्वयं से इच्छा से अच्छा। ग्रामीण क्षेत्र में अपना प्रोग्राम को संचालित करते हैं। ठीक है? अच्छा। और आज हम लोग को कल को राष्ट्रीय आदिवासी दिवस के सम्मान पे, कल को बारिश बहुत ज़्यादा हो रही थी, जिस वजह से कल तो प्रोग्राम करवा नहीं पाए। जी, जी, जी। और आज के दिन हम करवा रहे हैं, ठीक है, आज 10 तारीख है और काफ़ी यूथ लोग के बीच में आज प्रोग्राम हुआ, काफ़ी अच्छा लगा। जी। और ऐसे ही सबका एक्टिविटी रहेगा और हम लोग मतलब समाज को इसी तरह से आगे बढ़ाएंगे। हाँ। और हम लोग यूथ हैं तो आगे बढ़ाने के लिए हैं और कल भी रहेंगे, तो यूथ है तो युवा है, बढ़ाएंगे। ठीक है, ठीक है, मेरा कहना है। ठीक है, ठीक है। इसके लिए हम अपना बात को विराम देते हैं। ᱴᱷᱤᱠ ᱜᱮᱭᱟ᱾ ᱱᱤᱛᱚᱜ ᱫᱚ ᱠᱞᱟᱵᱽ ᱥᱮᱱ ᱠᱷᱚᱱᱟᱜ ᱨᱩᱣᱟᱹᱲ ᱦᱮᱡ ᱦᱩᱭ ᱠᱟᱱᱟ ᱟᱨ ᱱᱤᱛᱚᱜ ᱯᱞᱟᱱ ᱵᱮᱱᱟᱣ ᱮᱱᱟ ᱱᱟᱦᱟᱜ ᱥᱳᱱᱟᱠᱩᱱ ᱥᱮᱫ ᱪᱟᱞᱟᱣ ᱦᱩᱭᱩᱜ ᱞᱟᱹᱜᱤᱫ ᱱᱟᱦᱟᱜ᱾ ᱟᱨ ᱜᱟᱹᱰᱤ ᱢᱟ ᱚᱲᱟᱜ ᱨᱮᱭᱟᱜ ᱵᱟᱹᱱᱩᱜ ᱟᱹᱱᱤᱡ ᱱᱟᱦᱟᱜ, ᱢᱟᱢᱚ ᱚᱲᱟᱜ ᱠᱚ ᱪᱟᱞᱟᱣ ᱠᱟᱱᱟ, ᱛᱮᱦᱮᱧ ᱦᱚᱸ ᱱᱟᱦᱟᱜ ᱵᱟᱠᱚ ᱦᱮᱡ ᱟᱠᱟᱱ ᱜᱮᱭᱟ᱾ ᱛᱚ ᱚᱱᱟ ᱠᱷᱟᱹᱛᱤᱨ ᱱᱟᱦᱟᱜ ᱤᱧ ᱠᱟᱠᱟᱧ ᱯᱷᱳᱱ ᱟᱫᱮᱭᱟ, ᱨᱚᱢᱟᱥᱩᱞᱤ ᱨᱮ ᱱᱟᱦᱟᱜ ᱞᱟᱹᱭᱮᱫᱼᱟ ᱡᱮ ᱜᱟᱹᱰᱤ ᱠᱚᱭ ᱞᱟᱹᱜᱤᱫ ᱱᱟᱦᱟᱜ᱾ ᱛᱚ ᱱᱤᱛᱚᱜ ᱯᱷᱳᱱ ᱟᱫᱮ ᱛᱟᱦᱮᱱᱟᱹᱧ, ᱞᱟᱹᱭᱮᱫᱼᱟ ᱦᱚᱸ ᱜᱟᱹᱰᱤ ᱢᱮᱱᱟᱜᱼᱟ, ᱛᱚ ᱱᱤᱛᱚᱜ ᱱᱟᱦᱟᱜ ᱜᱟᱹᱰᱤ ᱟᱹᱜᱩᱧ ᱪᱟᱞᱟᱜᱼᱟ ᱢᱟᱲᱟᱝ, ᱟᱨ ᱤᱱᱟᱹ ᱯᱚᱨᱮ ᱱᱟᱦᱟᱜ ᱥᱳᱱᱟᱠᱩᱱ ᱞᱤᱧ ᱪᱟᱞᱟᱜᱼᱟ ᱱᱟᱦᱟᱜ᱾ ᱛᱚ ᱪᱚᱞᱚ, ᱛᱚ ᱚᱱᱟ ᱨᱮᱰᱤ ᱩᱛᱟᱹᱨ ᱦᱩᱭᱱᱟ ᱟᱨ ᱥᱳᱱᱟᱠᱩᱱ ᱥᱮᱫ ᱪᱟᱞᱟᱣ ᱦᱩᱭᱩᱜ ᱞᱟᱹᱜᱤᱫ ᱱᱟᱦᱟᱜ᱾ ᱟᱨ ᱥᱳᱱᱟᱠᱩᱱ ᱫᱚ ᱠᱟᱹᱢᱤ ᱢᱮᱱᱟᱜᱼᱟ ᱠᱟᱹᱴᱤᱡ ᱫᱷᱟᱨᱟ ᱢᱩᱫᱟᱹᱥᱩᱞᱤ ᱨᱮ, ᱛᱚ ᱚᱱᱟ ᱞᱟᱹᱜᱤᱫ ᱪᱟᱞᱟᱣ ᱦᱩᱭᱩᱜ ᱠᱟᱱᱟ᱾ ᱪᱚ᱾ Let me take you for a ride, dancing with the lights. ᱚᱱᱟ ᱥᱳᱱᱟᱠᱩᱱ ᱥᱮᱫ ᱠᱷᱚᱱᱟᱜ ᱨᱩᱣᱟᱹᱲ ᱦᱩᱭᱩᱜ ᱠᱟᱱᱟ ᱱᱟᱦᱟᱜ᱾ ᱦᱟᱭᱣᱮ ᱨᱮ ᱢᱮᱱᱟᱜ ᱞᱤᱧᱟ᱾ ᱟᱨ ᱠᱟᱹᱢᱤ ᱫᱚ ᱱᱟᱦᱟᱜ ᱡᱚᱠᱷᱚᱱ ᱜᱮ ᱠᱟᱹᱢᱤ ᱛᱟᱦᱮᱸ ᱠᱟᱱᱟ, ᱩᱱᱤ ᱫᱚ ᱱᱟᱦᱟᱜ ᱵᱞᱚᱠ ᱥᱮᱫ ᱟᱨ ᱚᱸᱰᱮ ᱵᱞᱚᱠ ᱫᱚ ᱵᱟᱭ ᱜᱟᱱ ᱞᱮᱱᱟ, ᱦᱩᱭᱩᱜ ᱠᱟᱱᱟ ᱱᱟᱦᱟᱜ᱾ ᱟᱨ ᱡᱟᱹᱥᱛᱤ ᱫᱚ ᱵᱟᱝ, ᱱᱤᱛᱚᱜ ᱱᱟᱦᱟᱜ ᱱᱚᱜᱼᱚᱭ 2:30 ᱵᱟᱡᱟᱣ ᱠᱟᱱᱟ᱾ ᱥᱮᱱ ᱠᱟᱛᱮ ᱱᱟᱦᱟᱜ ᱠᱟᱹᱢᱤ ᱢᱮᱱᱟᱜᱼᱟ ᱚᱲᱟᱜ ᱨᱮ, ᱞᱚᱜᱚᱱ ᱧᱚᱜ ᱜᱮ ᱨᱩᱣᱟᱹᱲ ᱦᱩᱭᱱᱟ, ᱚᱱᱟ ᱠᱷᱟᱹᱛᱤᱨ ᱱᱟᱦᱟᱜ ᱟᱨᱚ ᱞᱮᱴ ᱧᱚᱜ ᱜᱮ, ᱵᱟᱝ ᱞᱮᱴ ᱦᱩᱭ ᱞᱮᱱᱟ ᱚᱱᱟ ᱞᱟᱹᱜᱤᱫ᱾ ᱱᱤᱛᱚᱜ ᱫᱚ ᱚᱱᱛᱮ ᱥᱳᱱᱟᱠᱩᱱ ᱥᱮᱫ ᱠᱷᱚᱱ ᱫᱚ ᱨᱩᱣᱟᱹᱲ ᱦᱮᱡ ᱦᱩᱭ ᱠᱟᱱᱟ ᱱᱟᱦᱟᱜ ᱱᱚᱜᱼᱚᱭ᱾ ᱟᱨ ᱟᱹᱰᱤ ᱡᱳᱨᱮ ᱫᱟᱜ ᱠᱮᱜᱼᱟ᱾ ᱟᱞᱮ ᱥᱮᱫ ᱫᱚ ᱢᱟᱱᱮ ᱯᱩᱨᱟᱹ ᱥᱟᱨᱟ ᱜᱷᱟᱹᱲᱤᱡ ᱜᱮ ᱡᱟᱹᱯᱩᱫ ᱡᱟᱹᱯᱩᱫ ᱮ ᱞᱟᱜᱟᱣ ᱠᱟᱜᱼᱟ, ᱢᱟᱱᱮ ᱠᱟᱹᱡ ᱫᱷᱟᱨᱟ ᱡᱟᱦᱟᱸ ᱥᱮᱱᱮᱢ ᱩᱰᱩᱠ ᱞᱮᱱᱠᱷᱟᱱ ᱜᱮ ᱫᱟᱜ᱾ ᱛᱚ ᱦᱮᱡ ᱦᱮᱡ ᱛᱮᱜᱮ ᱞᱚᱦᱚᱫ ᱦᱩᱭᱱᱟ ᱠᱟᱹᱴᱤᱡ ᱫᱷᱟᱨᱟ᱾ ᱟᱨ ᱱᱤᱛᱚᱜ ᱫᱚ ᱞᱟᱹᱭ ᱞᱮᱠᱷᱟᱡ ᱫᱚ ᱡᱟᱦᱟᱸ ᱥᱮᱫ ᱜᱮᱢ ᱪᱟᱞᱟᱜᱼᱟ, ᱠᱟᱹᱡ ᱫᱷᱟᱨᱟ ᱛᱚ ᱠᱟᱹᱡ ᱫᱷᱟᱨᱟ ᱩᱰᱩᱠ ᱛᱮᱜᱮ ᱟᱫᱚ ᱫᱟᱜ ᱜᱮᱭᱟ ᱱᱤᱛᱚᱜ ᱫᱚ ᱯᱩᱨᱟᱹ ᱥᱟᱨᱟ ᱜᱷᱟᱹᱲᱤᱡ᱾ ᱟᱨ ᱱᱤᱛᱚᱜ ᱚᱱᱟ ᱠᱟᱹᱡ ᱠᱟᱹᱡ ᱡᱷᱤᱨᱤ ᱡᱷᱤᱨᱤ ᱫᱚ ᱧᱩᱨᱮᱫ ᱜᱮᱭᱟ, ᱛᱚ ᱧᱮᱞ ᱜᱮ ᱛᱤᱨᱮ ᱛᱷᱤᱨᱮᱜ ᱟᱭ ᱱᱟᱦᱟᱜ᱾ ᱴᱟᱭᱤᱢ ᱦᱚᱸ ᱱᱚᱜᱼᱚᱭ 3:30 ᱵᱟᱡᱟᱣ ᱜᱚᱫ ᱮᱱᱟ, ᱟᱨ ᱦᱮᱡ ᱦᱮᱡ ᱛᱮ ᱱᱟᱦᱟᱜ ᱱᱚᱜᱼᱚᱭ ᱮᱱᱟᱝ ᱥᱮᱛᱟᱜ ᱨᱮ ᱫᱟᱠᱟ ᱡᱚᱢ ᱦᱩᱭ ᱞᱮᱱ ᱛᱟᱦᱮᱱᱟ, ᱛᱚ ᱨᱮᱸᱜᱮᱡ ᱠᱟᱱᱟ ᱱᱟᱦᱟᱜ, ᱱᱤᱛᱚᱜ ᱫᱟᱠᱟ ᱡᱚᱢ ᱦᱩᱭᱩᱜᱼᱟ ᱱᱟᱦᱟᱜ ᱠᱟᱹᱴᱤᱡ᱾ ᱛᱚ ᱴᱷᱤᱠ ᱜᱮᱭᱟ, ᱱᱤᱛᱚᱜ ᱫᱚ ᱱᱟᱦᱟᱜ 4ᱴᱟ ᱵᱟᱡᱟᱣ ᱜᱚᱫ ᱮᱱᱟ, ᱟᱨ ᱯᱳᱞᱴᱨᱤ ᱠᱟᱹᱴᱤᱱ ᱥᱮᱫ ᱪᱟᱞᱟᱣ ᱦᱩᱭᱩᱜ ᱠᱟᱱᱟ ᱱᱟᱦᱟᱜ᱾ ᱟᱨ ᱮᱱᱟᱝ ᱫᱚ ᱦᱚᱨᱚᱵᱚᱨᱚ ᱨᱩᱣᱟᱹᱲ ᱦᱩᱭᱱᱟ, ᱚᱱᱟᱛᱮ ᱱᱟᱦᱟᱜ ᱵᱞᱚᱜ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ ᱡᱮ ᱪᱮᱫ ᱫᱚᱨᱠᱟᱨ ᱪᱟᱞᱟᱣ ᱦᱩᱭ ᱞᱮᱱᱟ ᱥᱮ ᱪᱮᱫ ᱞᱟᱹᱜᱤᱫ ᱪᱟᱞᱟᱣ ᱦᱩᱭ ᱞᱮᱱ ᱛᱟᱦᱮᱱᱟ᱾ ᱟᱨ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱱᱟᱦᱟᱜ ᱯᱳᱞᱴᱨᱤ ᱜᱚᱡ ᱥᱮᱫ᱾ ᱛᱚ ᱪᱚᱞᱚ ᱵᱚᱱ᱾ ᱱᱤᱛᱚᱜ ᱫᱚ ᱱᱟᱦᱟᱜ ᱱᱚᱜᱼᱚᱭ ᱫᱚᱠᱟᱱ ᱥᱮᱫ ᱠᱷᱚᱱ ᱨᱩᱣᱟᱹᱲ ᱦᱮᱡ ᱦᱩᱭ ᱠᱟᱱᱟ, ᱟᱨ ᱱᱟᱦᱟᱜ ᱫᱟᱠᱟ ᱡᱚᱢ ᱦᱩᱭᱩᱜ ᱞᱟᱹᱜᱤᱫ ᱱᱟᱦᱟᱜ᱾ ᱛᱚ ᱨᱩᱣᱟᱹᱲ ᱨᱩᱣᱟᱹᱲ ᱛᱮᱜᱮ ᱱᱟᱦᱟᱜ ᱱᱤᱛᱚᱜ ᱱᱟᱦᱟᱜ 8ᱴᱟ ᱵᱟᱡᱟᱣ ᱜᱚᱫ ᱮᱱᱟ ᱱᱟᱦᱟᱜ᱾ ᱟᱨ ᱛᱮᱦᱮᱧ ᱫᱚ ᱱᱟᱦᱟᱜ ᱚᱱᱠᱟ ᱫᱚ ᱢᱟᱱᱮ ᱫᱟᱠᱟ ᱫᱚ ᱵᱟᱝ ᱪᱚᱸᱫᱟ ᱟᱠᱟᱱᱟ ᱱᱟᱦᱟᱜ, ᱚᱱᱟ ᱵᱟᱞᱮ ᱵᱟᱥᱠᱮ ᱫᱟᱠᱟ ᱮᱱᱟᱝ ᱥᱮᱛᱟᱜ ᱜᱮ ᱡᱚᱢ ᱦᱩᱭᱩᱜ ᱠᱟᱱᱟ ᱱᱟᱦᱟᱜ᱾ ᱪᱮᱫᱟᱜ ᱥᱮ ᱦᱚᱞᱟᱱᱟᱜ ᱥᱚᱲᱮ ᱡᱟᱦᱟᱸ ᱥᱟᱨᱮᱡ ᱞᱮᱱ ᱛᱟᱦᱮᱱᱟ, ᱚᱱᱟ ᱢᱟ ᱱᱟᱜ ᱮᱱᱟᱝ ᱥᱮᱛᱟᱜ ᱡᱚᱢ ᱦᱩᱭᱱᱟ, ᱛᱚ ᱚᱱᱟ ᱥᱮᱛᱟᱜ ᱵᱟᱠᱷᱨᱟ ᱠᱚ ᱫᱟᱠᱟ ᱞᱮᱱ ᱛᱟᱦᱮᱱᱟ, ᱚᱱᱟ ᱢᱟ ᱱᱟᱜ ᱥᱟᱨᱮᱡ ᱮᱱᱟ᱾ ᱟᱨ ᱥᱩᱠᱨᱤ ᱠᱚᱦᱚᱸ ᱵᱟᱹᱱᱩᱜ ᱠᱚ ᱛᱟᱞᱮᱭᱟ, ᱛᱚ ᱱᱟᱜ ᱪᱤᱞᱤ ᱠᱚ ᱡᱚᱢᱟ? ᱛᱚ ᱚᱱᱟ ᱠᱷᱟᱹᱛᱤᱨ ᱱᱟᱜ ᱚᱱᱟ ᱵᱟᱥᱠᱮ ᱫᱟᱠᱟ ᱜᱮ ᱛᱮᱦᱮᱧ ᱫᱚ ᱡᱚᱢ ᱦᱩᱭᱩᱜ ᱠᱟᱱᱟ ᱱᱟᱜ᱾ ᱟᱨ ᱩᱛᱩ ᱢᱟ ᱱᱟᱜ ᱵᱟᱝ ᱟᱹᱜᱩ ᱟᱠᱟᱱ ᱛᱟᱦᱮᱱᱟ, ᱛᱚ ᱵᱤᱞᱟᱹᱛᱤ ᱱᱟᱜ ᱨᱤᱫ ᱦᱩᱭ ᱠᱟᱱᱟ, ᱵᱤᱞᱟᱹᱛᱤ ᱨᱤᱫ ᱥᱟᱞᱟᱜ ᱜᱮ ᱡᱚᱢ ᱦᱩᱭᱩᱜ ᱠᱟᱱᱟ᱾ ᱛᱚ ᱚᱱᱟ ᱫᱟᱠᱟᱭ ᱞᱩ ᱟᱠᱟᱫ ᱛᱟᱹᱞᱤᱧᱟ ᱱᱟᱜ, ᱛᱚ ᱡᱚᱢ ᱦᱩᱭᱩᱜᱼᱟ᱾ ᱟᱨ ᱱᱚᱜᱼᱚᱭ ᱱᱤᱛᱚᱜ ᱫᱚ ᱱᱟᱜ ᱫᱟᱠᱟ ᱡᱚᱢ ᱫᱩᱲᱩᱵ ᱦᱩᱭ ᱠᱟᱱᱟ ᱱᱚᱜᱼᱚᱭ᱾ ᱟᱨ ᱱᱚᱜᱼᱚᱭ ᱛᱚᱨᱟ ᱧᱮᱞ ᱫᱟᱲᱮᱭᱟᱜ ᱯᱮ ᱵᱤᱞᱟᱹᱛᱤ ᱨᱤᱫ ᱱᱚᱜᱼᱚᱭ ᱛᱚᱨᱟ᱾ ᱛᱮᱦᱮᱧ ᱢᱟ ᱱᱟᱜ ᱩᱛᱩ ᱢᱟ ᱵᱟᱝ ᱪᱚᱸᱫᱟ ᱦᱩᱭ ᱠᱟᱱᱟ ᱥᱮ, ᱛᱚ ᱚᱱᱟ ᱠᱷᱟᱹᱛᱤᱨ ᱵᱤᱞᱟᱹᱛᱤ ᱨᱤᱫ ᱥᱟᱞᱟᱜ ᱜᱮ ᱡᱚᱢ ᱦᱩᱭᱩᱜ ᱠᱟᱱᱟ᱾ ᱟᱨ ᱱᱚᱜᱼᱚᱭ ᱫᱟᱜ ᱢᱟᱹᱰᱤ, ᱫᱟᱜ ᱢᱟᱹᱰᱤ, ᱱᱚᱣᱟ ᱫᱟᱜ ᱢᱟᱹᱰᱤ ᱜᱮ ᱡᱚᱢ ᱦᱩᱭᱩᱜ ᱠᱟᱱᱟ ᱱᱟᱜ ᱱᱤᱛᱚᱜ ᱫᱚ᱾ ᱟᱨ ᱱᱤᱛᱚᱜ ᱫᱚ ᱱᱟᱜ ᱫᱟᱠᱟ ᱡᱚᱢ ᱦᱩᱭ ᱜᱚᱫ ᱮᱱᱟ᱾ ᱟᱨ ᱟᱹᱰᱤ ᱛᱮᱫ ᱜᱮ ᱧᱤᱫᱟᱹᱭᱮᱱᱟ, ᱱᱚᱜᱼᱚᱭ 9ᱴᱟ ᱵᱟᱡᱟᱣ ᱜᱚᱫ ᱮᱱᱟ ᱱᱟᱜ᱾ ᱛᱮᱦᱮᱧᱟᱜ ᱵᱞᱚᱜ ᱫᱚ ᱱᱟᱜ ᱩᱱᱟᱹᱜ ᱛᱟᱜᱽᱲᱟ ᱵᱟᱝ ᱦᱩᱭ ᱞᱮᱱᱟ, ᱟᱹᱰᱤ ᱠᱤᱪᱷᱩ ᱱᱟᱜ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ᱾ ᱱᱟᱜ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ᱾ ᱟᱨ ᱢᱟ ᱛᱚᱵᱮ ᱠᱷᱟᱱ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱᱟᱜ ᱡᱚᱦᱟᱨ᱾